ᱡᱚᱦᱟᱨ ᱜᱮ ᱜᱟᱛᱮ ᱠᱚ᱾ ᱜᱟᱛᱮ ᱠᱚ, ᱛᱮᱦᱮᱧ ᱫᱚᱧ ᱥᱮᱱᱚᱜ ᱞᱟᱹᱜᱤᱫ ᱱᱟᱦᱟᱜ ᱥᱳᱞᱟᱨ ᱠᱟᱹᱢᱤ, ᱟᱨ ᱥᱳᱞᱟᱨ ᱠᱟᱹᱢᱤ ᱨᱮ ᱱᱟᱦᱟᱜ ᱪᱮᱫ ᱪᱮᱫ ᱠᱚᱞᱮ ᱠᱟᱹᱢᱤᱭᱟ ᱚᱱᱟ ᱠᱚᱧ ᱫᱮᱠᱷᱟᱣ ᱟᱵᱚᱱᱟ ᱛᱟᱵᱚᱱ᱾ ᱟᱨ ᱥᱳᱞᱟᱨ ᱥᱴᱨᱟᱠᱪᱟᱨ ᱦᱚᱸ ᱱᱟᱦᱟᱜ ᱞᱟᱛᱟᱨ ᱨᱮᱜᱮ ᱢᱮᱱᱟᱜᱼᱟ, ᱚᱸᱰᱮ ᱜᱮᱞᱮ ᱳᱞᱰᱤᱝ ᱟᱠᱟᱫᱼᱟ᱾ ᱟᱨ ᱚᱱᱟ ᱥᱴᱨᱟᱠᱪᱟᱨ ᱦᱚᱸ ᱱᱟᱦᱟᱜ ᱪᱷᱟᱫᱽ ᱪᱮᱛᱟᱱ ᱨᱮᱞᱮ ᱨᱟᱠᱟᱵᱟ, ᱟᱨ ᱚᱸᱰᱮ ᱱᱟᱦᱟᱜ ᱠᱤᱪᱷᱤ ᱜᱟᱱ ᱳᱞᱰᱤᱝ ᱠᱟᱹᱢᱤ ᱵᱟᱹᱠᱤ ᱛᱟᱦᱮᱸ ᱠᱚᱜ ᱠᱷᱟᱱ ᱚᱸᱰᱮ ᱱᱟᱦᱟᱜ ᱞᱮ ᱳᱞᱰᱤᱝᱟ᱾ ᱟᱨ ᱛᱟᱨ ᱠᱚ ᱱᱟᱦᱟᱜ ᱥᱳᱞᱟᱨ ᱵᱟᱠᱷᱨᱟ ᱳᱣᱟᱨᱤᱝ ᱦᱩᱭᱩᱜᱼᱟ ᱱᱟᱦᱟᱜ, ᱟᱨ ᱚᱱᱟ ᱛᱟᱨ ᱠᱚᱦᱚᱸ ᱳᱣᱟᱨᱤᱝ ᱠᱟᱛᱮ ᱨᱟᱠᱟᱵ ᱦᱩᱭᱩᱜᱼᱟ ᱥᱳᱞᱟᱨ ᱥᱴᱨᱟᱠᱪᱟᱨ ᱫᱷᱟᱹᱨᱤᱡ, ᱟᱨ ᱚᱸᱰᱮ ᱠᱚᱱᱮᱠᱥᱚᱱ ᱱᱟᱦᱟᱜ ᱮᱢ ᱦᱩᱭᱩᱜᱼᱟ᱾ ᱜᱟᱛᱮ ᱠᱚ, ᱪᱮᱫ ᱞᱮᱠᱟ ᱱᱟᱦᱟᱜ ᱞᱮ ᱥᱳᱞᱟᱨ ᱥᱴᱨᱟᱠᱪᱟᱨ ᱞᱮ ᱨᱟᱠᱟᱵᱮᱜᱼᱟ ᱟᱨ ᱥᱳᱞᱟᱨ ᱯᱞᱮᱴ ᱠᱚ ᱱᱟᱦᱟᱜ ᱪᱮᱫ ᱞᱮᱠᱟ ᱞᱮ ᱨᱟᱠᱟᱵᱮᱫ ᱠᱚᱣᱟ, ᱚᱱᱟ ᱠᱚ ᱱᱟᱦᱟᱜ ᱤᱧ ᱫᱮᱠᱷᱟᱣ ᱟᱵᱚᱱ ᱠᱟᱱᱟ ᱛᱟᱵᱚᱱ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ᱾ ᱜᱟᱛᱮ ᱠᱚ, ᱱᱤᱛᱚᱜ ᱫᱚ ᱱᱟᱦᱟᱜ ᱥᱮᱴᱮᱨ ᱦᱩᱭ ᱟᱠᱟᱱᱟ ᱱᱚᱰᱮ ᱥᱳᱞᱟᱨ ᱳᱣᱟᱨᱤᱝ ᱠᱟᱹᱢᱤ ᱡᱟᱭᱜᱟ ᱴᱷᱮᱱ, ᱟᱨ ᱱᱚᱣᱟ ᱠᱚᱫᱚ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱫᱚ ᱛᱟᱨ ᱠᱚ ᱠᱟᱱᱟ᱾ ᱟᱨ ᱱᱚᱣᱟ ᱫᱚ ᱳᱣᱟᱨᱤᱝ ᱛᱮᱞᱤᱧ ᱨᱟᱠᱟᱵ ᱟᱠᱟᱫ ᱛᱮ ᱱᱚᱣᱟ ᱛᱟᱨ ᱠᱚᱫᱚ ᱱᱟᱦᱟᱜ ᱞᱤᱧ ᱟᱲᱟᱜ ᱟᱠᱟᱫᱼᱟ᱾ ᱟᱨ ᱱᱚᱣᱟ ᱠᱚᱫᱚ ᱦᱩᱭᱩᱜ ᱠᱟᱱᱟ ᱥᱴᱨᱟᱠᱪᱟᱨ ᱵᱮᱱᱟᱣ ᱵᱟᱠᱷᱨᱟ ᱥᱟᱢᱟᱱ ᱠᱚ ᱠᱟᱱᱟ᱾ ᱯᱟᱭᱤᱯ ᱠᱚ ᱦᱮᱡ ᱟᱠᱟᱱᱟ, ᱪᱟᱨ ᱠᱚᱬᱤᱭᱟ ᱵᱟᱞᱟ ᱯᱟᱭᱤᱯ᱾ ᱟᱨ ᱱᱩᱭ ᱡᱟᱦᱟᱸᱭ ᱵᱚᱱ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟᱭ ᱥᱴᱨᱟᱠᱪᱟᱨ ᱵᱮᱱᱟᱣ ᱵᱟᱠᱷᱨᱟ ᱢᱤᱥᱛᱨᱤ᱾ ᱟᱨ ᱢᱟᱲᱟᱝ ᱡᱟᱦᱟᱸ ᱥᱴᱨᱟᱠᱪᱟᱨ ᱵᱮᱱᱟᱣ ᱞᱮᱱ ᱛᱟᱦᱮᱱ, ᱚᱱᱟ ᱥᱴᱨᱟᱠᱪᱟᱨ ᱠᱚ ᱵᱟᱭ ᱜᱟᱱᱚᱜ ᱠᱟᱱᱟ, ᱚᱱᱟ ᱠᱷᱟᱹᱛᱤᱨ ᱱᱩᱭ ᱫᱚᱭ ᱜᱮᱫᱮᱜᱼᱟ᱾ ᱡᱟᱸᱜᱟ ᱡᱟᱦᱟᱸ ᱢᱮᱱᱟᱜᱼᱟ, ᱚᱱᱟ ᱡᱤᱞᱤᱧᱚᱜ ᱠᱟᱱᱟ, ᱠᱷᱟᱴᱚᱜ ᱠᱟᱱᱟ, ᱚᱱᱟ ᱠᱷᱟᱹᱛᱤᱨ ᱚᱱᱟ ᱡᱟᱸᱜᱟᱭ ᱜᱮᱫᱮᱜᱼᱟ᱾ ᱟᱨ ᱱᱚᱣᱟ ᱡᱟᱸᱜᱟ ᱠᱚ ᱱᱟᱦᱟᱜ ᱜᱮᱫ ᱦᱩᱭ ᱞᱮᱠᱷᱟᱱ ᱛᱟᱭᱚᱢ ᱫᱚ ᱱᱟᱦᱟᱜ ᱟᱨᱦᱚᱸ ᱵᱷᱮᱜᱟᱨ ᱛᱮ ᱱᱟᱦᱟᱜ ᱮ ᱳᱞᱰᱤᱝᱟ᱾ ᱱᱚᱜᱼᱚᱭ ᱱᱚᱝᱠᱟ ᱜᱮᱫ ᱦᱩᱭ ᱟᱠᱟᱫ ᱛᱮ ᱱᱚᱜᱼᱚ ᱱᱚᱝᱠᱟ ᱞᱮ ᱚᱪᱚᱜᱮᱜᱼᱟ᱾ ᱟᱨ ᱱᱚᱣᱟ ᱚᱪᱚᱜ ᱦᱩᱭ ᱠᱟᱛᱮ ᱱᱟᱦᱟᱜ ᱟᱨ ᱫᱚᱦᱲᱟ ᱞᱮ ᱱᱟᱯᱟ, ᱟᱨ ᱱᱟᱯ ᱠᱟᱛᱮ ᱱᱟᱦᱟᱜ ᱚᱠᱟ ᱚᱠᱟ ᱡᱟᱭᱜᱟ ᱠᱚᱨᱮ ᱡᱟᱸᱜᱟ ᱞᱟᱜᱟᱜ ᱠᱟᱱᱟ, ᱚᱸᱰᱮ ᱱᱟᱦᱟᱜ ᱞᱮ ᱳᱞᱰᱤᱝ ᱞᱟᱴᱷᱟᱭᱟ᱾ ᱢᱤᱫᱴᱤᱡ ᱡᱟᱸᱜᱟ ᱫᱚ ᱱᱟᱦᱟᱜ ᱞᱮ ᱜᱮᱫ ᱚᱪᱚᱜ ᱟᱠᱟᱫᱼᱟ ᱟᱨ ᱢᱤᱫᱴᱤᱡ ᱡᱟᱸᱜᱟ ᱱᱟᱦᱟᱜ ᱞᱮ ᱜᱮᱫᱮᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱤᱛᱚᱜ ᱫᱚ ᱱᱟᱦᱟᱜ ᱥᱳᱞᱟᱨ ᱯᱞᱮᱴ ᱠᱚ ᱞᱮ ᱨᱟᱠᱟᱵ ᱪᱟᱵᱟ ᱠᱮᱫ ᱠᱚᱣᱟ, ᱥᱴᱨᱟᱠᱪᱟᱨ ᱠᱚ ᱛᱤᱸᱜᱩ ᱠᱟᱛᱮᱫ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱪᱮᱦᱨᱟ ᱞᱮ ᱨᱟᱠᱟᱵ ᱟᱠᱟᱫ ᱠᱚᱣᱟ ᱟᱨ ᱥᱴᱨᱟᱠᱪᱟᱨ ᱠᱚ ᱯᱩᱨᱟᱹ ᱠᱮᱴᱮᱡ ᱞᱮ ᱛᱤᱸᱜᱩ ᱟᱠᱟᱫᱼᱟ᱾ ᱟᱨ ᱞᱟᱛᱟᱨ ᱠᱷᱟᱹᱞᱤ ᱰᱷᱟᱹᱞᱟᱹᱭ ᱱᱟᱦᱟᱜ ᱵᱟᱹᱠᱤ ᱢᱮᱱᱟᱜᱼᱟ᱾